ᱵᱮᱱᱟᱣᱟ ᱟᱨᱦᱚᱸ ᱚᱠᱟᱨᱮ ᱢᱟᱨᱟᱝ ᱜᱟᱰᱟ ᱯᱷᱩᱨᱜᱟᱹ ᱱᱟᱞᱟ ᱡᱟᱦᱟᱸ ᱵᱚᱱ ᱢᱮᱛᱟᱜ ᱠᱟᱱ ᱵᱟᱢᱱᱤ ᱯᱷᱚᱞᱥ, ᱡᱟᱦᱟᱸᱭ ᱯᱮ ᱧᱮᱞ ᱠᱟᱜ ᱠᱚᱣᱟ ᱚᱱᱟ ᱪᱮᱛᱟᱱ ᱥᱮᱫ ᱨᱮ ᱵᱮᱱᱟᱜᱼᱟ᱾ ᱠᱟᱱᱴᱷᱟᱲ ᱫᱟᱜ, ᱠᱟᱱᱴᱷᱟᱲ ᱥᱚᱛ, ᱮᱫᱮᱞ ᱵᱮᱲᱟ ᱧᱤᱫᱤᱨ ᱜᱷᱩᱴᱩ, ᱡᱟᱦᱟᱸᱭ ᱵᱟᱵᱟ ᱛᱟᱠᱚ ᱥᱮᱸᱫᱽᱨᱟ ᱯᱮ ᱥᱮᱱ ᱠᱟᱱᱟ, ᱚᱱᱟ ᱨᱮᱭᱟᱜ ᱫᱚᱠᱠᱷᱤᱱ ᱥᱚᱛ ᱫᱚ ᱠᱟᱱᱴᱷᱟᱲ ᱥᱚᱛ ᱠᱚ ᱢᱮᱛᱟᱜ ᱠᱟᱱᱟ᱾ ᱚᱸᱰᱮ ᱦᱚᱸ ᱦᱩᱭᱩᱜᱼᱟ᱾ ᱡᱟᱦᱟᱸ ᱥᱤᱨ ᱛᱮᱵᱚᱱ ᱥᱮᱱ ᱠᱷᱚᱱ ᱯᱮ ᱨᱟᱠᱟᱵ ᱛᱟᱵᱚᱱᱟ ᱟᱡᱚᱫᱤᱭᱟᱹ, ᱡᱟᱦᱟᱸ ᱜᱟᱰᱟ ᱵᱚᱱ ᱛᱟᱲᱟᱢ ᱯᱟᱨᱚᱢᱟ, ᱚᱱᱟ ᱜᱟᱰᱟ ᱫᱚᱠᱚ ᱢᱮᱛᱟᱜ ᱠᱟᱱᱟ ᱵᱟᱸᱫᱩ ᱜᱟᱰᱟ᱾ ᱚᱱᱟ ᱵᱟᱸᱫᱩ ᱜᱟᱰᱟ ᱪᱮᱛᱟᱱ ᱨᱮᱦᱚᱸ ᱱᱚᱝᱠᱟ ᱯᱟᱢᱯ ᱥᱴᱳᱨᱮᱡᱽ ᱦᱩᱭᱩᱜᱼᱟ, ᱡᱚᱞᱚ ᱵᱤᱫᱽᱭᱩᱛ ᱯᱨᱚᱠᱚᱞᱯᱚ᱾ ᱱᱚᱣᱟ ᱫᱚ ᱚᱠᱟ ᱞᱮᱠᱟ ᱠᱟᱛᱮ ᱦᱩᱭᱩᱜ ᱠᱟᱱᱟ ᱟᱨ ᱪᱮᱫ ᱞᱮᱠᱟ ᱨᱮ ᱦᱩᱭᱩᱜ ᱠᱟᱱᱟ, ᱱᱚᱣᱟ ᱫᱚ ᱦᱩᱭ ᱦᱚᱪᱚᱣᱟᱜ ᱩᱪᱤᱛ ᱠᱟᱱᱟ ᱥᱮ ᱵᱟᱝ ᱠᱟᱱᱟ? ᱥᱚᱨᱠᱟᱨᱟᱜ ᱥᱮ ᱵᱤᱫᱮᱥᱤ ᱠᱳᱢᱯᱟᱱᱤᱭᱟᱜ ᱱᱚᱰᱮ ᱠᱚᱨᱟᱣ ᱨᱮᱭᱟᱜ ᱟᱹᱭᱫᱟᱹᱨᱤ ᱢᱮᱱᱟᱜᱼᱟ ᱥᱮ ᱵᱟᱝ? ᱛᱮᱦᱮᱧ ᱫᱚ ᱦᱚᱸᱜᱼᱚ ᱱᱚᱣᱟ ᱜᱮ ᱜᱟᱞᱢᱟᱨᱟᱣ ᱜᱚᱴᱟ ᱵᱩᱴᱟᱹ ᱨᱮᱭᱟᱜ ᱞᱟᱹᱠᱛᱤ ᱦᱩᱭ ᱟᱠᱟᱱ ᱛᱮᱵᱚᱱ ᱡᱟᱣᱨᱟ ᱟᱠᱟᱱᱟ᱾ ᱡᱟᱦᱟᱸ ᱚᱞ ᱢᱮᱱᱟᱜ ᱱᱤᱛᱚᱜ ᱨᱮ, ᱡᱟᱦᱟᱸᱭ ᱠᱚᱫᱚ ᱵᱟᱵᱚᱱ ᱯᱟᱲᱦᱟᱣ ᱟᱠᱟᱫ, ᱟᱸᱡᱚᱢ ᱟᱠᱟᱫ ᱵᱚᱱ, ᱟᱡᱚᱫᱤᱭᱟᱹ ᱵᱩᱨᱩ ᱪᱚᱴ ᱨᱮ ᱵᱟᱝᱢᱟ ᱡᱟᱦᱟᱸᱭ ᱠᱚ ᱵᱩᱨᱩ ᱵᱟᱧᱪᱟᱣ ᱞᱟᱹᱜᱤᱫ ᱠᱚ ᱞᱟᱹᱲᱦᱟᱹᱭ ᱞᱮᱫ, ᱩᱱᱠᱩ ᱮᱭᱟᱭ ᱡᱚᱱ ᱦᱚᱲ ᱯᱩᱞᱤᱥ ᱠᱚ ᱠᱮᱥ ᱟᱠᱟᱫ ᱠᱚᱣᱟ᱾ ᱟᱵᱚ ᱵᱚᱱ ᱵᱟᱲᱟᱭᱟ, ᱟᱹᱫᱤᱵᱟᱹᱥᱤ ᱵᱚᱱᱟᱫᱷᱤᱠᱟᱨ ᱟᱭᱤᱱ 2006, ᱴᱨᱟᱭᱵᱮᱞ ᱯᱷᱚᱨᱮᱥᱴ ᱮᱠᱴ 2006, ᱦᱚᱸᱜᱼᱚ ᱱᱚᱣᱟ ᱟᱭᱤᱱ ᱫᱚ ᱱᱚᱣᱟ ᱠᱟᱱᱟ, ᱵᱩᱨᱩ ᱴᱚᱴᱷᱟ ᱨᱮ ᱡᱟᱦᱟᱱᱟᱜ ᱜᱮ ᱡᱩᱫᱤ ᱦᱩᱭᱩᱜᱼᱟ, ᱚᱱᱟ ᱡᱟᱯᱟᱜ ᱟᱛᱳ ᱨᱮᱱ ᱦᱚᱲ ᱡᱩᱫᱤ ᱚᱱᱩᱢᱚᱛᱤ ᱵᱟᱠᱚ ᱮᱢᱚᱜᱼᱟ, ᱚᱸᱰᱮ ᱠᱳᱱᱳ ᱯᱨᱚᱠᱚᱞᱯᱚ ᱵᱟᱝ ᱦᱩᱭ ᱫᱟᱲᱮᱭᱟᱜᱼᱟ᱾ ᱛᱟᱦᱞᱮ ᱯᱷᱩᱨᱜᱟᱹ ᱫᱚ ᱚᱠᱟ ᱥᱮᱫ ᱛᱮ ᱦᱩᱭᱱᱟ? ᱯᱷᱩᱨᱜᱟᱹ ᱫᱚ ᱟᱡᱚᱫᱤᱭᱟᱹ ᱜᱨᱟᱢ ᱯᱚᱧᱪᱟᱭᱮᱛ ᱨᱮ ᱡᱟᱦᱟᱸᱭ ᱠᱚ ᱵᱤᱵᱷᱤᱱᱱᱚ ᱥᱚᱨᱠᱟᱨᱤ ᱥᱩᱡᱳᱜᱽ ᱠᱚ ᱧᱟᱢ ᱟᱠᱟᱫᱟ, ᱢᱟᱱᱮ ᱵᱮᱱᱤᱯᱷᱤᱥᱤᱭᱟᱨᱤ ᱥᱮ ᱩᱯᱚᱵᱷᱳᱠᱛᱟ, ᱩᱱᱠᱩ ᱟᱠᱚᱣᱟᱜ ᱠᱟᱹᱢᱤ ᱞᱟᱹᱭ ᱛᱮᱠᱚ ᱥᱮᱱ ᱟᱠᱟᱱᱟ ᱟᱨ ᱥᱟᱫᱟ ᱠᱟᱜᱚᱡᱽ ᱨᱮ ᱥᱳᱭ ᱠᱚ ᱦᱟᱛᱟᱣ ᱟᱠᱟᱫ ᱛᱟᱠᱚᱣᱟ᱾ ᱚᱱᱟ ᱚᱱᱟ ᱥᱟᱫᱟ ᱠᱟᱜᱚᱡᱽ ᱨᱮ ᱥᱳᱭ ᱜᱮ ᱛᱟᱭᱚᱢ ᱛᱮᱫᱚ ᱠᱚ ᱚᱞ ᱟᱫᱟ, ᱵᱟᱝᱢᱟ ᱴᱷᱩᱲᱜᱟᱹ ᱮᱞᱟᱠᱟ ᱨᱮᱱ ᱚᱫᱷᱤᱵᱟᱥᱤ ᱴᱷᱩᱲᱜᱟᱹ ᱯᱟᱣᱟᱨ ᱯᱨᱚᱡᱮᱠᱴ ᱵᱮᱱᱟᱣ ᱞᱟᱹᱜᱤᱫ ᱚᱱᱩᱢᱚᱛᱤ ᱠᱚ ᱮᱢ ᱟᱠᱟᱱᱟ ᱮᱵᱚᱝ ᱚᱱᱟ ᱯᱟᱣᱟᱨ ᱯᱨᱚᱡᱮᱠᱴ ᱦᱩᱭᱩᱜ ᱞᱟᱹᱜᱤᱫ ᱛᱮ ᱥᱚᱦᱚᱢᱚᱛ ᱢᱮᱱᱟᱜ ᱠᱚᱣᱟ᱾ ᱱᱩᱱ ᱢᱟᱨᱟᱝ ᱢᱤᱫᱴᱤᱡ ᱵᱷᱟᱣᱛᱟ ᱵᱟᱭ ᱥᱮᱱ ᱟᱠᱟᱱᱟ᱾ ᱚᱱᱟ ᱫᱚ ᱚᱠᱟᱨᱮ ᱦᱩᱭᱱᱟ? ᱱᱚᱰᱮ ᱨᱮᱱ ᱰᱤᱮᱢ ᱥᱟᱦᱮᱵᱽ ᱩᱱ ᱥᱚᱢᱚᱭ ᱨᱮᱱ ᱡᱟᱦᱟᱸᱭ ᱛᱟᱦᱮᱸ ᱠᱟᱱᱟᱭ, ᱱᱚᱣᱟ ᱯᱨᱚᱠᱚᱞᱯᱚ ᱞᱟᱹᱜᱤᱫ ᱩᱱ ᱦᱚᱸ ᱱᱚᱝᱠᱟ ᱢᱤᱫᱴᱤᱡ ᱪᱷᱟᱠ ᱪᱷᱚᱠ ᱠᱟᱛᱮ ᱟᱫᱚ ᱵᱚᱰᱮ ᱫᱟᱜ ᱛᱮ ᱟᱹᱨᱩᱵ ᱠᱟᱛᱮ ᱱᱚᱝᱠᱟᱱ ᱢᱤᱫᱴᱤᱡ ᱯᱨᱚᱠᱚᱞᱯᱚ ᱦᱩᱭᱩᱜ ᱠᱟᱱᱟ, ᱡᱟᱦᱟᱸ ᱯᱨᱚᱠᱚᱞᱯᱚ ᱨᱮᱭᱟᱜ ᱯᱨᱚᱛᱷᱚᱢ ᱡᱟᱦᱟᱸ ᱠᱷᱚᱨᱚᱪᱚᱜᱼᱟ, ᱚᱱᱟ ᱫᱚ 6000 ᱠᱳᱴᱤ ᱴᱟᱠᱟ᱾ ᱦᱮᱸ᱾ ᱱᱚᱣᱟᱛᱮ ᱥᱚᱛ ᱥᱚᱛ ᱛᱮ ᱡᱟᱦᱟᱸ ᱛᱤᱱᱟᱹᱜ ᱥᱟᱱᱛᱟᱲ ᱦᱚᱲᱟᱜ ᱡᱟᱭᱜᱟ ᱢᱮᱱᱟᱜᱼᱟ, ᱡᱚᱛᱚ ᱡᱟᱭᱜᱟ ᱰᱩᱵᱩᱡᱚᱜᱼᱟ᱾ ᱥᱚᱛ ᱪᱷᱟᱲᱟ ᱵᱩᱨᱩ ᱪᱚᱴ ᱨᱮᱱ ᱦᱚᱲᱟᱜ ᱫᱚ ᱡᱟᱭᱜᱟ ᱩᱠᱩᱨ ᱛᱟᱠᱚ? ᱚᱱᱟ ᱜᱟᱰᱟ ᱡᱩᱫᱤ ᱮᱥᱮᱫᱚᱜᱼᱟ ᱛᱮᱦᱮᱧ, ᱛᱟᱦᱞᱮ ᱯᱩᱨᱟᱹ ᱦᱟᱱᱟ ᱥᱟ ᱢᱮᱨᱚᱢ, ᱰᱟᱝᱨᱤ, ᱵᱷᱤᱰᱤ ᱟᱹᱛᱤᱧ ᱠᱚ ᱨᱮᱭᱟᱜ ᱡᱟᱭᱜᱟ ᱠᱚ, ᱯᱚᱥᱩ ᱯᱟᱞᱚᱱ ᱠᱟᱛᱮ ᱡᱟᱦᱟᱸᱭ ᱡᱤᱵᱤᱠᱟ ᱠᱚ ᱱᱤᱨᱵᱟᱦᱚᱭᱟ, ᱠᱤᱢᱵᱟ ᱵᱩᱨᱩ ᱨᱮᱭᱟᱜ ᱯᱨᱟᱠᱨᱤᱛᱤᱠ ᱥᱚᱢᱯᱚᱫ ᱠᱤᱨᱤᱧ ᱟᱹᱠᱷᱨᱤᱧ ᱠᱟᱛᱮ ᱡᱟᱦᱟᱸᱭ ᱡᱤᱵᱤᱠᱟ ᱡᱤᱭᱚᱱ ᱠᱚ ᱠᱷᱟᱸᱰᱟᱣᱟ, ᱱᱩᱠᱩᱣᱟᱜ ᱥᱛᱷᱟᱵᱚᱨ ᱥᱚᱢᱯᱚᱛᱛᱤ ᱫᱷᱚᱝᱥᱚᱜᱼᱟ ᱯᱟᱨᱢᱟᱱᱮᱱᱴ ᱵᱷᱟᱵ᱾ ᱩᱱᱠᱩ ᱨᱮᱱ ᱯᱚᱯᱚᱝᱲᱟ ᱠᱚ ᱟᱸᱫᱷᱟ ᱠᱟᱛᱮ ᱛᱮᱦᱮᱧ ᱫᱚ ᱦᱚᱭᱛᱳ ᱠᱚ ᱢᱮᱱᱟ, "ᱪᱟᱹᱠᱨᱤ ᱞᱮ ᱮᱢᱟ ᱯᱮᱭᱟ, ᱚᱢᱩᱠ ᱥᱩᱡᱳᱜᱽ ᱞᱮ ᱮᱢᱟ ᱯᱮᱭᱟ", ᱢᱮᱱᱠᱷᱟᱱ ᱵᱟᱝᱢᱟ ᱦᱩᱭ ᱥᱟᱱᱛᱟᱲ ᱦᱚᱲ ᱫᱚᱵᱚᱱ ᱧᱮᱞ ᱟᱠᱟᱫᱟ, ᱢᱟᱥᱟᱝᱡᱷᱳᱲ, ᱢᱟᱭᱛᱷᱚᱱ, ᱯᱟᱧᱪᱮᱛ ᱰᱮᱢ, ᱠᱚᱝᱥᱟᱵᱚᱛᱤ, ᱴᱟᱴᱟ ᱠᱳᱢᱯᱟᱱᱤ, ᱡᱟᱦᱟᱸ ᱴᱷᱮᱱ ᱜᱮ ᱡᱟᱦᱟᱸ ᱞᱮᱠᱟᱱ ᱠᱟᱨᱠᱷᱟᱱᱟ ᱦᱩᱭ ᱟᱠᱟᱱᱟ, ᱵᱷᱟᱨᱚᱛ ᱥᱚᱨᱠᱟᱨᱟᱜ ᱟᱹᱫᱤᱵᱟᱹᱥᱤ ᱜᱟᱫᱮᱞ ᱴᱚᱴᱷᱟ ᱨᱮᱜᱮ ᱦᱩᱭ ᱟᱠᱟᱱᱟ, ᱟᱹᱫᱤᱵᱟᱹᱥᱤ ᱚᱫᱽᱫᱷᱩᱥᱤᱛᱚ ᱮᱞᱟᱠᱟ ᱨᱮᱜᱮ ᱦᱩᱭ ᱟᱠᱟᱱᱟ᱾ ᱚᱱᱟ ᱵᱚᱫᱚᱞ ᱛᱮ ᱟᱵᱚ ᱡᱟᱦᱟᱸ ᱧᱟᱢ ᱫᱚᱨᱠᱟᱨ, ᱯᱩᱱᱚᱨᱵᱟᱥᱚᱱ, ᱠᱷᱚᱛᱤᱯᱩᱨᱚᱱ ᱩᱯᱚᱡᱩᱠᱛᱚ ᱯᱚᱨᱤᱢᱟᱱ ᱨᱮ ᱚᱠᱟ ᱨᱮᱜᱮ ᱵᱟᱵᱚᱱ ᱧᱟᱢ ᱟᱠᱟᱫᱟ᱾ ᱡᱟᱦᱟᱸ ᱦᱩᱭᱱᱟ ᱟᱯᱟᱨ ᱰᱮᱢ, ᱞᱳᱣᱟᱨ ᱰᱮᱢ, ᱱᱚᱣᱟ ᱨᱮᱠᱚ ᱢᱮᱱᱫᱟ ᱚᱲᱟᱜ ᱚᱲᱟᱜ ᱵᱤᱱᱟᱹ ᱯᱚᱭᱥᱟ ᱛᱮ ᱵᱤᱡᱽᱞᱤ ᱯᱮ ᱧᱟᱢᱟ᱾ ᱟᱨ ᱥᱤᱠᱠᱷᱤᱛᱚ ᱜᱤᱫᱟᱹᱨ ᱡᱟᱦᱟᱸ ᱛᱤᱱᱟᱹᱜ ᱵᱩᱨᱩ ᱪᱚᱴ ᱨᱮ ᱢᱮᱱᱟᱜ ᱠᱚᱣᱟ, ᱡᱚᱛᱚ ᱠᱚ ᱵᱚᱞᱚᱜᱼᱟ᱾ ᱵᱚᱞᱚᱭᱮᱱᱟ ᱠᱚ, ᱢᱤᱫ ᱦᱚᱲ ᱠᱷᱚᱱ ᱵᱟᱨ ᱦᱚᱲ, ᱯᱮ ᱦᱚᱲ, ᱪᱮᱫ ᱠᱟᱹᱢᱤ? ᱱᱟᱭᱤᱴ ᱜᱟᱨᱰ, ᱱᱟᱭᱤᱴ ᱜᱟᱨᱰ᱾ ᱟᱨ ᱢᱤᱫ ᱵᱟᱨᱭᱟ ᱜᱚᱜᱚ ᱛᱟᱠᱚ ᱠᱟᱹᱢᱤ ᱠᱚ ᱧᱟᱢ ᱟᱠᱟᱫᱟ, ᱵᱟᱹᱵᱩ ᱛᱟᱠᱚ ᱚᱸᱰᱮ ᱠᱚ ᱚᱲᱟᱜ ᱫᱩᱣᱟᱹᱨ ᱮᱫᱟ, ᱨᱤᱥᱚᱨᱴ ᱠᱚ ᱵᱮᱱᱟᱣ ᱮᱫᱟ, ᱚᱸᱰᱮ ᱛᱷᱟᱹᱨᱤ ᱵᱟᱹᱴᱤ ᱜᱟᱥᱟᱣ ᱟᱨ ᱡᱟᱦᱟᱸᱭ ᱠᱚ ᱦᱤᱡᱩᱜ ᱩᱱᱠᱩᱣᱟᱜ ᱞᱩᱜᱽᱲᱤᱡ ᱞᱟᱯᱚ ᱠᱚ ᱪᱚᱞᱟᱣ ᱮᱫᱟ᱾ ᱱᱚᱝᱠᱟᱱ ᱡᱚᱛᱚ ᱟᱹᱫᱤᱵᱟᱹᱥᱤ ᱟᱵᱚ ᱥᱟᱱᱛᱟᱲ ᱢᱟ ᱵᱟᱝ ᱠᱟᱱ ᱜᱮᱵᱚᱱ᱾ ᱪᱮᱫᱟᱜ ᱱᱚᱝᱠᱟᱱᱟᱜ ᱯᱚᱨᱤᱵᱮᱥ ᱛᱮᱭᱟᱨᱚᱜ ᱠᱟᱱᱟ? ᱛᱮᱦᱮᱧ ᱚᱸᱰᱮ ᱯᱤᱠᱱᱤᱠ ᱧᱩᱛᱩᱢ ᱛᱮ ᱥᱮᱱ ᱠᱟᱛᱮ ᱯᱚᱞᱤᱛᱷᱤᱱ, ᱱᱚᱣᱟ ᱯᱚᱞᱤᱛᱷᱤᱱ ᱟᱨᱚ ᱵᱤᱵᱷᱤᱱᱱᱚ ᱨᱚᱠᱚᱢᱟᱜ ᱡᱟᱦᱟᱸ ᱯᱞᱟᱥᱴᱤᱠ ᱟᱨ ᱯᱷᱩᱲᱩᱜ ᱫᱚ ᱛᱷᱟᱹᱨᱤ ᱫᱚ ᱱᱚᱣᱟ ᱠᱚ ᱜᱤᱰᱤ ᱵᱟᱲᱟ ᱠᱟᱜ ᱠᱟᱱᱟ, ᱡᱟᱦᱟᱸ ᱯᱚᱨᱤᱵᱮᱥ ᱫᱩᱥᱚᱱᱚᱜ ᱠᱟᱱᱟ, ᱡᱟᱦᱟᱸ ᱫᱚ ᱟᱵᱚᱣᱟᱜ ᱚᱱᱟ ᱥᱟᱵᱷᱟᱵᱤᱠ ᱡᱟᱦᱟᱸ ᱚᱵᱚᱥᱛᱷᱟ, ᱱᱚᱣᱟ ᱵᱤᱠᱨᱤᱛᱚᱜ ᱠᱟᱱᱟ᱾ ᱫᱟᱨᱮ ᱠᱚ ᱢᱟᱜ ᱩᱡᱟᱹᱲ ᱮᱫᱟ᱾ ᱡᱚᱠᱷᱚᱱ ᱯᱷᱚᱨᱮᱥᱴ ᱨᱮᱱ ᱦᱚᱲ ᱠᱚ ᱤᱫᱤᱭᱮᱫᱟ, ᱩᱱᱠᱩ ᱜᱤᱫᱽᱨᱟᱹ ᱫᱚ ᱠᱳᱱᱳ ᱟᱭᱤᱱ ᱵᱟᱹᱱᱩᱜᱼᱟ᱾ ᱞᱚᱠᱰᱟᱣᱩᱱ ᱯᱤᱨᱤᱭᱚᱰ ᱨᱮ ᱵᱟᱲᱟᱭ ᱜᱮᱭᱟᱯᱮ, ᱡᱷᱟᱞᱫᱟ 2 ᱢᱩᱨᱜᱩᱢᱟ ᱵᱤᱴ ᱮᱵᱚᱝ ᱨᱮᱧᱡᱟᱨ ᱚᱯᱷᱤᱥᱟᱨ ᱪᱤᱠᱟᱹ ᱠᱮᱫᱟ ᱠᱤᱱ? ᱦᱟᱡᱟᱨ ᱦᱟᱡᱟᱨ ᱥᱟᱨᱡᱚᱢ ᱫᱟᱨᱮ ᱢᱟᱜ ᱠᱮᱫᱟ ᱠᱤᱱ ᱟᱨ ᱠᱤᱱ ᱯᱟᱪᱟᱨ ᱠᱮᱫᱟ᱾ ᱯᱨᱚᱥᱟᱥᱚᱱ ᱱᱚᱣᱟ ᱨᱮ ᱢᱤᱫᱴᱤᱡ ᱦᱚᱸ ᱥᱴᱮᱯ ᱵᱟᱠᱚ ᱦᱟᱛᱟᱣ ᱟᱠᱟᱫᱟ ᱩᱱᱠᱤᱱ ᱵᱤᱨᱩᱫᱷ ᱨᱮ, ᱞᱚᱠᱰᱟᱣᱩᱱ ᱯᱤᱨᱤᱭᱚᱰ ᱨᱮ᱾ ᱠᱟᱛᱷᱟ ᱫᱚ ᱦᱩᱭᱩᱜ ᱠᱟᱱᱟ, ᱡᱚᱛᱚ ᱪᱳᱨᱮ ᱪᱳᱨᱮ ᱢᱟᱥ ᱛᱚ ᱵᱷᱟᱭ ᱟᱠᱚ ᱟᱠᱚ ᱠᱚ ᱜᱟᱯᱟᱱᱟ᱾ ᱚᱸᱰᱮ ᱨᱮᱱ ᱮᱥᱰᱤᱳ ᱟᱜ ᱱᱚᱣᱟ ᱠᱟᱱᱟ ᱮᱠᱛᱤᱭᱟᱨ ᱠᱟᱹᱢᱤ ᱨᱮᱭᱟᱜ᱾ ᱟᱹᱛᱩ ᱟᱹᱛᱩ ᱵᱚᱱᱟᱧᱪᱚᱞ ᱮᱨᱤᱭᱟ ᱨᱮ ᱜᱨᱟᱢ ᱥᱚᱵᱷᱟ ᱜᱚᱴᱷᱚᱱ, ᱮᱵᱚᱝ ᱡᱟᱦᱟᱸ ᱜᱨᱟᱢ ᱥᱚᱵᱷᱟ ᱵᱮᱱᱟᱣ ᱞᱮᱱᱠᱷᱟᱱ ᱚᱱᱟ ᱜᱨᱟᱢ ᱥᱚᱵᱷᱟ ᱚᱱᱩᱢᱚᱛᱤ ᱵᱟᱝ ᱦᱟᱛᱟᱣ ᱞᱮᱠᱷᱟᱱ ᱚᱸᱰᱮ ᱯᱨᱚᱠᱚᱞᱯᱚ ᱵᱮᱱᱟᱣ ᱥᱚᱢᱵᱷᱚᱵ ᱵᱟᱝ ᱠᱟᱱᱟ᱾ ᱛᱮᱦᱮᱧ 2006 ᱠᱷᱚᱱ 21 ᱦᱩᱭᱩᱜ ᱠᱟᱱᱟ, ᱯᱨᱟᱭ 15 ᱵᱚᱪᱷᱚᱨ᱾ ᱪᱮᱫᱟᱜ ᱱᱚᱣᱟ ᱵᱟᱠᱚ ᱠᱚᱨᱟᱣ ᱟᱠᱟᱫᱟ? ᱛᱮᱦᱮᱧ ᱦᱚᱸ ᱱᱚᱣᱟ ᱠᱟᱛᱷᱟ ᱟᱵᱚ ᱛᱟᱞᱟᱨᱮ ᱜᱟᱞᱢᱟᱨᱟᱣ ᱨᱮᱭᱟᱜ, ᱥᱚᱢᱟᱞᱳᱪᱚᱱᱟ, ᱟᱞᱳᱪᱚᱱᱟ ᱨᱮᱭᱟᱜ, ᱯᱚᱨᱡᱟᱞᱳᱪᱚᱱᱟ ᱨᱮᱭᱟᱜ, ᱯᱨᱚᱪᱟᱨ ᱨᱮᱭᱟᱜ, ᱯᱨᱚᱥᱟᱨ ᱨᱮᱭᱟᱜ ᱫᱚᱨᱠᱟᱨ ᱢᱮᱱᱟᱜᱼᱟ᱾ ᱚᱱᱟ ᱦᱚᱛᱮᱡ ᱛᱮ ᱛᱮᱦᱮᱧ ᱱᱚᱰᱮ ᱵᱚᱱ ᱦᱮᱡ ᱟᱠᱟᱱᱟ᱾ ᱟᱨ ᱱᱚᱣᱟ ᱠᱟᱹᱢᱤ ᱜᱮᱠᱚ ᱠᱟᱹᱢᱤᱭᱮᱫ ᱛᱟᱦᱮᱱᱟ᱾ ᱟᱹᱫᱤᱵᱟᱹᱥᱤ ᱵᱚᱱᱟᱫᱷᱤᱠᱟᱨ ᱟᱭᱤᱱ 2006, ᱱᱚᱣᱟ ᱯᱨᱚᱪᱟᱨ ᱞᱟᱹᱜᱤᱫ ᱛᱮ ᱱᱚᱣᱟ ᱠᱟᱹᱢᱤ ᱨᱮᱜᱮ 27-28 ᱢᱤᱫᱴᱤᱡ ᱨᱮᱞᱤ ᱛᱟᱦᱮᱸ ᱠᱟᱱᱟ᱾ ᱚᱛᱛᱚᱱᱛᱚ ᱥᱚᱡᱟᱜ ᱥᱚᱪᱮᱛᱚᱱ ᱵᱮᱠᱛᱤ ᱱᱩᱠᱩ ᱠᱟᱱᱟ ᱠᱚ᱾ ᱥᱚᱢᱟᱡᱽ ᱥᱚᱪᱮᱛᱚᱱ ᱵᱮᱠᱛᱤ, ᱨᱟᱡᱽᱱᱳᱭᱛᱤᱠ ᱜᱮᱭᱟᱱ ᱥᱚᱢᱯᱚᱱᱱᱚ ᱵᱮᱠᱛᱤ, ᱱᱩᱠᱩ ᱡᱚᱛᱚ ᱠᱤᱪᱷᱩ ᱠᱚ ᱵᱩᱡᱟ᱾ ᱠᱳᱵᱷᱤᱰ ᱯᱨᱳᱴᱳᱠᱚᱞ ᱢᱟᱱᱟᱣ ᱠᱟᱛᱮ ᱠᱚ ᱯᱨᱳᱜᱨᱟᱢ ᱞᱟᱜᱼᱟ, ᱡᱟ ᱡᱟᱵᱚᱛᱤᱭᱚ, ᱮᱱᱛᱮ ᱨᱮᱦᱚᱸ ᱯᱩᱞᱤᱥ ᱠᱷᱚᱱ ᱠᱚ ᱠᱮᱥᱟᱫ ᱠᱚᱣᱟ᱾ ᱚᱠᱚᱭ ᱠᱚ ᱠᱮᱥ ᱟᱫᱮᱭᱟ? ᱟᱡᱚᱫᱤᱭᱟᱹ ᱵᱩᱨᱩ ᱨᱮᱱ ᱡᱟᱦᱟᱸᱭ ᱵᱚᱸᱜᱟ ᱵᱩᱨᱩᱭᱟᱭ, ᱵᱤᱨᱡᱩ ᱵᱟᱵᱟ᱾ ᱟᱨ ᱚᱠᱚᱭ ᱠᱚ ᱠᱮᱥ ᱟᱫᱮᱭᱟ? ᱱᱮᱥᱱᱟᱞ ᱞᱮᱵᱮᱞ ᱥᱮ ᱫᱤᱥᱚᱢ ᱛᱟᱹᱨᱤ ᱨᱮᱱ ᱡᱟᱦᱟᱸᱭ ᱟᱵᱚᱨᱮᱱ ᱯᱩᱨᱩᱞᱤᱭᱟᱹ ᱠᱷᱚᱱ ᱢᱮᱱᱟᱭ ᱥᱩᱥᱟᱹᱨᱤᱭᱟᱹ ᱨᱟᱡᱮᱱ ᱴᱩᱰᱩ᱾ ᱠᱮᱥ ᱟᱫᱮᱭᱟ ᱠᱚ ᱵᱟᱜᱽᱢᱩᱱᱰᱤ ᱢᱩᱞᱩᱠ ᱨᱮᱱ ᱯᱟᱨᱜᱟᱱᱟ ᱢᱩᱠᱩᱞ ᱵᱟᱥᱠᱮ᱾ ᱠᱮᱥ ᱟᱫᱮᱭᱟ ᱠᱚ ᱟᱡᱚᱫᱤᱭᱟᱹ ᱯᱤᱲ ᱯᱟᱨᱜᱟᱱᱟ ᱜᱩᱞᱟᱱ ᱢᱩᱨᱢᱩ᱾ ᱟᱨᱚ ᱠᱚ ᱠᱮᱥ ᱟᱫᱮᱭᱟ ᱚᱱᱠᱟ ᱜᱮ ᱟᱨ ᱢᱤᱫ ᱢᱟᱪᱮᱫ ᱡᱮᱞᱟ ᱛᱟᱹᱨᱤ ᱨᱮᱱ ᱢᱤᱫᱴᱤᱡ ᱥᱩᱥᱟᱹᱨᱤᱭᱟᱹ ᱥᱩᱠᱮᱱ ᱦᱮᱢᱵᱨᱚᱢ᱾ ᱟᱨ ᱢᱤᱫᱴᱤᱡ ᱠᱚ ᱠᱮᱥ ᱟᱫᱮᱭᱟ ᱟᱹᱫᱤᱵᱟᱹᱥᱤ ᱥᱚᱝᱜᱚᱴᱷᱚᱱ ᱨᱮᱱ ᱜᱮ ᱦᱚᱲ, ᱵᱷᱩᱢᱤᱡᱽ ᱠᱚᱞᱭᱟᱱ ᱟᱹᱫᱤᱵᱟᱹᱥᱤ ᱥᱚᱝᱜᱚᱴᱷᱚᱱ ᱨᱮᱱ ᱦᱚᱲ ᱠᱮᱫᱟᱨ ᱥᱤᱝ ᱢᱩᱰᱟ, ᱟᱨ ᱢᱤᱫᱴᱤᱡ ᱡᱩᱣᱟᱹᱱ ᱥᱩᱥᱟᱹᱨᱤᱭᱟᱹ ᱯᱩᱨᱩᱞᱤᱭᱟᱹ ᱡᱟᱦᱟᱸ ᱛᱚᱞᱞᱟᱴ, ᱱᱚᱣᱟ ᱛᱚᱞᱞᱟᱴ ᱨᱮᱱ ᱛᱚᱞᱞᱟᱴ ᱯᱟᱨᱜᱟᱱᱟ, ᱩᱱᱤ ᱦᱚᱸ ᱦᱟᱭ ᱥᱠᱩᱞ ᱨᱮᱱ ᱢᱟᱪᱮᱫ ᱠᱟᱱᱟᱭ, ᱨᱟᱡᱮᱥᱣᱚᱨ ᱴᱩᱰᱩ᱾ ᱟᱫᱚ ᱱᱚᱝᱠᱟᱱ ᱥᱚᱪᱮᱛᱚᱱ ᱵᱮᱠᱛᱤ ᱵᱤᱨᱩᱫᱽ ᱨᱮ ᱱᱚᱝᱠᱟ ᱡᱩᱫᱤ ᱠᱮᱥ ᱦᱩᱭᱩᱜᱼᱟ, ᱱᱤᱡᱮᱨᱟᱜ ᱟᱯᱱᱟᱨᱟᱜ ᱠᱟᱛᱷᱟ ᱡᱩᱫᱤ ᱵᱟᱢ ᱞᱟᱹᱭᱟ, ᱛᱟᱦᱞᱮ ᱛᱚ ᱥᱚᱢᱚᱥᱥᱟ᱾ ᱡᱟᱦᱟᱸ ᱯᱷᱩᱲᱜᱟᱹ ᱯᱟᱣᱟᱨ ᱯᱨᱚᱡᱮᱠᱴ ᱤᱫᱤ ᱠᱟᱛᱮ ᱟᱵᱚᱨᱮᱱ ᱨᱚᱵᱤ ᱵᱮᱥᱨᱟ ᱛᱟᱠᱚ ᱠᱚ ᱠᱮᱥ ᱟᱠᱟᱫᱟ, ᱥᱩᱥᱤᱞ ᱢᱩᱨᱢᱩ ᱛᱟᱠᱚ ᱡᱟᱦᱟᱸ ᱯᱮ ᱦᱚᱲ ᱠᱚ ᱠᱮᱥ ᱠᱟᱫᱟ ᱦᱟᱭᱠᱳᱨᱴ ᱨᱮ, ᱱᱚᱣᱟ ᱡᱚᱠᱷᱚᱱ ᱵᱚᱱ ᱢᱮᱱ ᱠᱮᱫᱟ ᱟᱞᱮ ᱜᱨᱟᱢ ᱥᱚᱵᱷᱟ ᱵᱟᱝ ᱵᱮᱱᱟᱣ ᱠᱟᱛᱮ ᱱᱚᱣᱟ ᱫᱚ ᱯᱷᱚᱞᱥ ᱢᱤᱴᱤᱝ ᱵᱮᱱᱟᱣ ᱦᱩᱭ ᱠᱟᱱᱟ, ᱚᱱᱩᱢᱚᱛᱤ ᱯᱚᱛᱨᱚ, ᱱᱚᱣᱟ ᱨᱮᱫᱚ ᱟᱞᱮ ᱞᱮ ᱥᱚᱦᱚᱢᱚᱛ ᱵᱟᱹᱱᱩᱜ ᱞᱮᱭᱟ᱾ ᱚᱱᱟ ᱨᱮᱵᱚᱱ ᱫᱟᱲᱮ ᱠᱟᱱᱟ, ᱦᱟᱭᱠᱳᱨᱴ ᱨᱮ ᱫᱟᱲᱮ ᱠᱟᱱᱟ ᱵᱚᱱ᱾ ᱨᱟᱡᱽᱡᱚ ᱥᱚᱨᱠᱟᱨ ᱱᱚᱣᱟ ᱵᱤᱨᱩᱫᱷ ᱨᱮ ᱟᱯᱤᱞ ᱠᱮᱫᱟ᱾ ᱟᱯᱤᱞ ᱠᱮᱫ ᱠᱷᱟᱱ ᱪᱮᱫ ᱦᱩᱭᱩᱜ ᱠᱟᱱᱟ? ᱦᱚᱞᱟ ᱨᱮ ᱮᱢᱚᱜ ᱨᱮᱭᱟᱜ ᱠᱟᱛᱷᱟ ᱵᱟᱠᱚ ᱮᱢ ᱟᱠᱟᱫᱟ᱾ ᱱᱤᱛ ᱫᱚ ᱨᱟᱹᱭ ᱨᱮ ᱡᱩᱫᱤ ᱟᱵᱚ ᱵᱚᱱ ᱫᱟᱲᱮᱭᱟᱜᱼᱟ, ᱛᱟᱦᱞᱮ ᱥᱚᱨᱠᱟᱨ ᱫᱚ ᱟᱨ ᱥᱩᱯᱨᱤᱢ ᱠᱳᱨᱴ ᱮ ᱧᱮᱞᱟ, ᱥᱟᱱᱛᱟᱲ ᱵᱚᱱ ᱥᱮᱱ ᱫᱟᱲᱮᱭᱟᱜᱼᱟ? ᱯᱨᱚᱥᱱᱚ ᱫᱚᱦᱚ ᱱᱚᱰᱮ᱾ ᱟᱨ ᱡᱩᱫᱤ ᱟᱡ ᱮ ᱫᱟᱲᱮᱭᱟᱜᱼᱟ, ᱛᱟᱦᱞᱮ ᱟᱵᱚᱣᱟᱜ ᱡᱟᱦᱟᱸ ᱡᱚᱞ ᱡᱚᱝᱜᱚᱞ ᱡᱩᱢᱤ ᱨᱮᱭᱟᱜ ᱚᱫᱷᱤᱠᱟᱨ, ᱟᱹᱫᱤᱵᱟᱹᱥᱤ ᱵᱚᱱᱟᱫᱷᱤᱠᱟᱨ, ᱱᱚᱣᱟ ᱠᱷᱚᱱ ᱵᱚᱱ ᱯᱩᱪᱩᱡᱚᱜᱼᱟ᱾ ᱛᱟᱦᱞᱮ ᱪᱮᱫ ᱵᱚᱱ ᱪᱤᱠᱟᱹᱭᱟ? ᱟᱵᱚᱨᱮᱱ ᱦᱚᱲ ᱪᱮᱸᱜᱷᱟ ᱠᱚ ᱦᱩᱭᱩᱜᱼᱟ, ᱟᱹᱛᱩ ᱟᱹᱛᱩ, ᱟᱹᱛᱩ ᱠᱩᱞᱦᱤ ᱫᱩᱲᱩᱵ, ᱟᱹᱛᱩ ᱥᱟᱸᱜᱷᱟᱨ, ᱵᱤᱵᱷᱤᱱᱱᱚ ᱦᱚᱲ ᱪᱮᱸᱜᱷᱟ ᱠᱚ ᱨᱮᱭᱟᱜ ᱠᱟᱹᱢᱤ ᱦᱚᱨᱟ ᱱᱤᱛᱚᱜ ᱞᱮᱠᱟ ᱫᱚ ᱱᱚᱜᱼᱚ ᱱᱚᱰᱮ ᱢᱤᱫᱴᱤᱡ ᱠᱟᱛᱷᱟ ᱡᱩᱛ ᱥᱟᱺᱦᱤᱡ ᱟᱯᱮ ᱥᱚᱜᱮ ᱠᱟᱜ ᱛᱟᱵᱚᱱ ᱯᱮ ᱵᱚᱦᱚᱜ ᱨᱮ᱾ ᱵᱩᱨᱩ ᱫᱚ ᱚᱠᱥᱤᱡᱮᱱ ᱨᱮᱭᱟᱜ ᱵᱷᱟᱱᱰᱟᱨ ᱠᱟᱱᱟ᱾ ᱱᱚᱣᱟ ᱵᱷᱟᱱᱰᱟᱨ ᱨᱚᱠᱠᱷᱟ ᱨᱮᱭᱟᱜ ᱫᱚᱨᱠᱟᱨ ᱫᱚ ᱥᱩᱫᱷᱩ ᱟᱹᱫᱤᱵᱟᱹᱥᱤ ᱠᱚᱣᱟᱜ ᱫᱚ ᱵᱟᱝ ᱠᱟᱱᱟ, ᱟᱯᱟᱢᱚᱨ ᱵᱤᱥᱥᱚᱵᱟᱥᱤ ᱦᱚᱲᱟᱜ ᱠᱟᱱᱟ᱾ ᱱᱚᱣᱟ ᱵᱤᱥᱥᱚᱵᱟᱥᱤ ᱦᱚᱲᱟᱜ ᱥᱩᱵᱷᱚ ᱵᱩᱫᱽᱫᱷᱤ ᱥᱚᱢᱯᱚᱱᱱᱚ, ᱯᱨᱚᱠᱨᱤᱛᱤ ᱫᱚᱨᱚᱫᱤ, ᱯᱨᱚᱠᱨᱤᱛᱤ ᱯᱨᱮᱢᱤ ᱠᱤᱪᱷᱩ ᱦᱚᱲ ᱟᱵᱚ ᱥᱟᱞᱟᱜ ᱜᱟᱛᱮ ᱠᱟᱛᱮ ᱱᱚᱣᱟ ᱴᱮᱠᱟᱣ ᱫᱟᱨᱟᱢ ᱞᱟᱹᱜᱤᱫ ᱛᱮ ᱦᱮᱞᱯᱤᱝ ᱦᱮᱱᱰ, ᱜᱚᱲᱚ ᱥᱚᱯᱚᱦᱚᱫ ᱞᱟᱹᱜᱤᱫ ᱠᱚ ᱞᱟᱦᱟ ᱦᱮᱡ ᱟᱠᱟᱱᱟ᱾ ᱚᱱᱟᱛᱮ ᱚᱱᱟ ᱵᱩᱨᱩ ᱵᱟᱧᱪᱟᱣ ᱨᱮᱭᱟᱜ ᱟᱱᱫᱳᱞᱚᱱ ᱫᱚ ᱧᱩᱛᱩᱢ ᱦᱩᱭ ᱠᱟᱱᱟ ᱯᱨᱚᱠᱨᱤᱛᱤ ᱵᱟᱪᱟᱣ, ᱟᱹᱫᱤᱵᱟᱹᱥᱤ ᱵᱟᱪᱟᱣ ᱢᱚᱧᱪᱚ᱾ ᱟᱫᱚ ᱱᱚᱣᱟ ᱫᱚ ᱟᱹᱫᱤᱵᱟᱹᱥᱤ ᱥᱟᱨᱛᱷᱚ ᱥᱚᱢᱯᱚᱨᱠᱤᱛᱚ ᱵᱤᱥᱚᱭ᱾ ᱚᱱᱟᱛᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱨᱚᱠᱨᱤᱛᱤ ᱵᱟᱪᱟᱣ, ᱟᱹᱫᱤᱵᱟᱹᱥᱤ ᱵᱟᱪᱟᱣ ᱠᱚᱨᱢᱤ ᱠᱚᱫᱚ ᱡᱚᱛᱚ ᱟᱡ ᱨᱮᱱ ᱦᱚᱯᱚᱱ ᱞᱮᱠᱟᱜᱮ ᱥᱟᱨᱟ ᱵᱮᱲᱟ ᱜᱮ ᱨᱚᱠᱠᱷᱚᱱᱟᱵᱮᱠᱠᱷᱚᱱ ᱥᱮ ᱦᱚᱦᱚᱭᱮᱫ ᱠᱚᱣᱟ ᱥᱮ ᱩᱱᱠᱩ ᱞᱟᱹᱜᱤᱫ ᱫᱚ ᱛᱤᱸᱜᱩ ᱢᱮᱱᱟᱭᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱩᱱᱠᱩ ᱨᱮᱱ ᱜᱟᱨᱡᱮᱱ ᱞᱮᱠᱟ᱾ ᱱᱚᱣᱟ ᱞᱮᱠᱟᱛᱮ ᱛᱮᱦᱮᱧ ᱯᱨᱚᱠᱨᱤᱛᱤ ᱵᱟᱪᱟᱣ ᱟᱹᱫᱤᱵᱟᱹᱥᱤ ᱵᱟᱧᱪᱟᱣ ᱢᱚᱧᱪᱚ ᱨᱮᱭᱟᱜ ᱦᱚᱦᱚ ᱠᱟᱱ ᱨᱮᱦᱚᱸ ᱟᱯᱟᱛ ᱞᱮᱠᱟᱛᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱱᱚᱰᱮ ᱢᱮᱱᱟᱭᱟ, ᱡᱩᱣᱟᱹᱱ ᱢᱚᱦᱚᱞ ᱢᱮᱱᱟᱭᱟ, ᱯᱟᱹᱴᱷᱩᱣᱟᱹ ᱜᱟᱶᱛᱟ ᱢᱮᱱᱟᱜ ᱠᱚᱣᱟ, ᱮᱥᱮᱠᱟ ᱨᱮᱱ ᱦᱚᱸ ᱦᱚᱲ ᱢᱮᱱᱟᱜ ᱠᱚᱣᱟ, ᱟᱹᱫᱤᱵᱟᱹᱥᱤ ᱜᱟᱶᱛᱟ ᱱᱚᱰᱮ ᱥᱮᱞᱮᱫ ᱟᱠᱟᱱᱟ ᱠᱚ, ᱟᱸᱡᱚᱢ ᱮᱫᱟ, ᱱᱩᱠᱩ ᱦᱚᱸ ᱥᱟᱨᱦᱟᱣ᱾ ᱟᱫᱚ ᱦᱚᱸᱜᱼᱚᱭ ᱡᱮ ᱱᱩᱱᱟᱹᱜ ᱜᱟᱱ ᱱᱚᱣᱟ ᱠᱮᱢᱮᱨᱟ ᱛᱮ ᱟᱹᱰᱤ ᱞᱟᱹᱴᱩᱜᱼᱟ ᱛᱚ ᱥᱟᱭᱤᱡᱽ? ᱨᱚᱠᱠᱷᱟ ᱞᱟᱹᱜᱤᱫ ᱛᱮᱠᱚ ᱞᱟᱦᱟ ᱦᱮᱡ ᱟᱠᱟᱱᱟ᱾ ᱯᱩᱨᱩᱞᱤᱭᱟᱹ ᱡᱮᱞᱟ ᱯᱟᱨᱜᱟᱱᱟ ᱯᱟᱦᱴᱟ ᱠᱷᱚᱱ ᱟᱯᱮ ᱥᱟᱱᱟᱢ ᱠᱚ ᱥᱟᱨᱦᱟᱣ, ᱢᱟᱱᱚᱛ ᱡᱚᱦᱟᱨ ᱤᱧ ᱪᱟᱞ ᱟᱯᱮ ᱠᱟᱱᱟ᱾ ᱟᱫᱚ ᱱᱤᱛᱚᱜ ᱫᱚ ᱠᱟᱛᱷᱟ ᱦᱩᱭᱩᱜ ᱠᱟᱱᱟ, ᱦᱚᱸᱜᱼᱚᱭ ᱡᱮ ᱴᱷᱩᱲᱜᱟ ᱠᱮᱥ ᱨᱮ ᱡᱩᱫᱤ ᱟᱵᱚ ᱵᱚᱱ ᱫᱟᱲᱮ ᱨᱮᱦᱚᱸ ᱥᱚᱢᱚᱥᱥᱟ ᱢᱮᱱᱟᱜᱼᱟ, ᱥᱩᱯᱨᱤᱢ ᱠᱳᱨᱴ ᱨᱮ ᱟᱹᱯᱤᱞᱚᱜᱼᱟ᱾ ᱴᱟᱠᱟ ᱚᱠᱟᱨᱮᱢ ᱧᱟᱢᱟ? ᱟᱢ, ᱤᱧ, ᱟᱯᱮ ᱡᱚᱛᱚ ᱦᱚᱲ ᱵᱟᱵᱚᱱ ᱪᱮᱸᱜᱷᱟ ᱞᱮᱠᱚ ᱠᱷᱟᱱ, ᱚᱱᱟᱛᱮ ᱫᱚᱨᱠᱟᱨᱚᱜ ᱠᱟᱱᱟ ᱠᱳᱵᱷᱤᱰ ᱥᱤᱪᱩᱭᱮᱥᱚᱱ ᱦᱩᱭᱩᱜ ᱟᱨ ᱡᱟᱦᱟᱸ ᱨᱮ ᱦᱩᱭᱩᱜ, ᱵᱚᱦᱚᱜ ᱪᱚᱴ ᱨᱮ ᱪᱟᱯ ᱢᱮᱱᱟᱜᱼᱟ᱾ ᱠᱟᱡᱮ ᱱᱚᱣᱟ ᱫᱚ ᱡᱟᱦᱟᱸ ᱛᱤᱱᱟᱹᱜ ᱯᱚᱨᱤᱥᱛᱷᱤᱛᱤ ᱯᱨᱚᱛᱤᱠᱩᱞ ᱛᱟᱦᱮᱱ ᱨᱮᱦᱚᱸ ᱟᱱᱫᱳᱞᱚᱱ ᱨᱮᱭᱟᱜ ᱫᱚᱨᱠᱟᱨ ᱢᱮᱱᱟᱜᱼᱟ᱾ ᱚᱱᱟ ᱦᱚᱛᱮᱡ ᱛᱮᱜᱮ ᱛᱮᱦᱮᱧ ᱦᱚᱸ ᱠᱳᱵᱷᱤᱰ ᱥᱤᱪᱩᱭᱮᱥᱚᱱ ᱨᱮ ᱵᱟᱫᱽᱫᱷᱚ ᱦᱩᱭ ᱠᱟᱱᱟ ᱡᱤᱵᱚᱱ ᱡᱤᱵᱤᱠᱟ ᱮᱵᱚᱝ ᱥᱟᱝᱵᱤᱫᱷᱟᱱᱤᱠ ᱚᱫᱷᱤᱠᱟᱨ ᱨᱚᱠᱠᱷᱟ ᱞᱟᱹᱜᱤᱫ ᱛᱮ ᱛᱮᱦᱮᱧᱟᱜ ᱥᱚᱢᱟᱵᱮᱥ᱾ ᱱᱚᱣᱟ ᱨᱮ ᱡᱟᱦᱟᱸᱭ ᱠᱚ ᱟᱥᱟᱢᱤ ᱠᱟᱱᱟ, ᱯᱳᱭᱞᱳ ᱫᱟᱹᱵᱤ ᱦᱩᱭᱩᱜ ᱠᱟᱱᱟ ᱱᱤᱥᱚᱨᱛᱚ ᱱᱩᱠᱩ ᱢᱩᱠᱛᱤ ᱠᱚ ᱮᱢᱟ ᱠᱚ ᱦᱩᱭᱩᱜᱼᱟ᱾ ᱠᱳᱱᱳ ᱠᱳᱨᱴ ᱵᱟᱠᱚ ᱨᱟᱠᱟᱵᱟ, ᱵᱟᱨ ᱯᱚᱭᱥᱟ ᱵᱟᱠᱚ ᱠᱷᱚᱨᱚᱪᱟ᱾ ᱱᱩᱠᱩ ᱚᱲᱟᱜ ᱨᱮ ᱛᱟᱦᱮᱸ ᱠᱟᱛᱮ ᱜᱮ ᱱᱚᱣᱟ ᱠᱮᱥ ᱛᱩᱞᱟᱹᱣ ᱦᱩᱭᱩᱜᱼᱟ᱾ ᱱᱚᱣᱟ ᱦᱩᱭᱩᱜ ᱠᱟᱱᱟ ᱟᱵᱚᱣᱟᱜ 1 ᱱᱚᱢᱵᱚᱨ ᱫᱟᱹᱵᱤ᱾ ᱫᱤᱛᱤᱭᱚ ᱠᱟᱛᱷᱟ ᱦᱩᱭᱩᱜ ᱠᱟᱱᱟ, ᱯᱩᱨᱩᱞᱤᱭᱟᱹ ᱨᱮ ᱮᱦᱚᱵ ᱮᱱᱟ ᱟᱹᱫᱤᱵᱟᱹᱥᱤ ᱵᱚᱱᱟᱫᱷᱤᱠᱟᱨ ᱟᱭᱤᱱ ᱞᱟᱹᱜᱩ ᱞᱟᱹᱜᱤᱫ᱾ ᱱᱚᱣᱟ ᱫᱚ ᱡᱚᱛᱚ ᱡᱮᱞᱟ ᱨᱮᱜᱮ, ᱵᱮᱝᱜᱚᱞ ᱨᱮᱭᱟᱜ ᱡᱚᱛᱚ ᱡᱟᱭᱜᱟ ᱨᱮᱜᱮ ᱦᱩᱭᱩᱜ ᱢᱟ ᱮᱵᱚᱝ ᱵᱷᱟᱨᱚᱛ ᱵᱚᱨᱥᱚ ᱨᱮᱭᱟᱜ ᱵᱤᱵᱷᱤᱱᱱᱚ ᱡᱟᱭᱜᱟ ᱨᱮ ᱱᱚᱣᱟ ᱟᱱᱫᱳᱞᱚᱱ ᱯᱟᱥᱱᱟᱣ ᱨᱮᱭᱟᱜ ᱟᱸᱜᱤᱵᱷᱟᱨ ᱟᱵᱚ ᱵᱚᱱ ᱜᱚᱜ ᱠᱮᱫᱟ᱾ ᱛᱮᱦᱮᱧ ᱡᱟᱦᱟᱸ ᱯᱮ ᱥᱮᱞᱮᱫ ᱠᱟᱱᱟ, ᱟᱯᱮ ᱱᱚᱣᱟ ᱨᱮᱱ ᱥᱚᱭᱱᱤᱠ ᱠᱟᱱᱟ ᱯᱮ᱾ ᱱᱚᱣᱟ ᱞᱮᱠᱟᱛᱮ ᱟᱵᱚ ᱛᱮᱦᱮᱧ ᱯᱩᱨᱩᱞᱤᱭᱟᱹ ᱡᱮᱞᱟ ᱯᱟᱦᱴᱟ ᱠᱷᱚᱱ ᱥᱟᱨᱦᱟᱣ ᱮᱫ ᱠᱚᱣᱟ᱾ ᱚᱱᱟ ᱥᱟᱶᱛᱮ ᱵᱩᱨᱩ ᱪᱚᱴ ᱨᱮ ᱡᱟᱦᱟᱱᱟᱜ ᱯᱨᱚᱠᱚᱞᱯᱚ ᱦᱩᱭᱩᱜᱼᱟ ᱠᱤᱢᱵᱟ ᱥᱚᱨᱠᱟᱨᱤ ᱯᱨᱚᱠᱚᱞᱯᱚ ᱡᱟᱦᱟᱱᱟᱜ ᱜᱮ ᱦᱩᱭᱩᱜ, ᱡᱚᱛᱚ ᱯᱨᱚᱠᱚᱞᱯᱚ ᱟᱞᱮ ᱥᱟᱨᱦᱟᱣ ᱟᱞᱮ ᱟᱹᱫᱤᱵᱟᱹᱥᱤ ᱠᱚ ᱯᱚᱨᱤᱵᱮᱥ ᱵᱟᱱᱫᱷᱚᱵ ᱯᱨᱚᱠᱚᱞᱯᱚ ᱦᱩᱭᱩᱜ ᱢᱟ, ᱯᱚᱨᱤᱵᱮᱥ ᱵᱟᱱᱫᱷᱚᱵ ᱯᱨᱚᱠᱚᱞᱯᱚ ᱦᱩᱭᱩᱜ ᱢᱟ᱾ ᱯᱚᱨᱤᱵᱮᱥ ᱯᱚᱨᱤᱯᱚᱱᱛᱷᱤ, ᱵᱚᱱᱱᱚ ᱯᱨᱟণী, বন জঙ্গল ধ্বংস করে কোনো প্রকল্প আদিবাসীরা আমরা চাইনি। ᱦᱚᱸᱜᱼᱚ ᱱᱚᱣᱟ ᱵᱟᱨᱛᱟ ᱯᱨᱚᱥᱟᱥᱚᱱ ᱠᱷᱚᱱ ᱯᱷᱟᱨᱪᱟ ᱯᱷᱟᱨᱪᱤ ᱮᱢᱟ ᱠᱚ ᱨᱮᱭᱟᱜ ᱜᱮ ᱛᱮᱦᱮᱧᱟᱜ ᱜᱟᱞᱢᱟᱨᱟᱣ᱾ ᱱᱚᱣᱟ ᱡᱩᱫᱤ ᱵᱟᱵᱚᱱ ᱟᱲᱟᱜᱟ, ᱱᱚᱣᱟ ᱡᱩᱫᱤ ᱵᱚᱱ ᱟᱲᱟᱜᱟ, ᱛᱟᱦᱞᱮ ᱟᱵᱚᱣᱟᱜ ᱫᱚ ᱟᱫᱚ ᱯᱩᱪᱩᱡ ᱨᱮᱭᱟᱜ ᱦᱚᱨ ᱯᱩᱪᱩᱡ ᱤᱫᱤᱭᱟᱵᱚᱱ ᱢᱤᱫᱴᱤᱡ ᱢᱤᱫᱴᱤᱡ, ᱚᱱᱮ ᱪᱮᱫ ᱪᱮᱫ ᱥᱚᱸᱜᱟ ᱠᱚᱧ ᱢᱮᱱ ᱠᱮᱫ ᱚᱱᱟ ᱠᱚ᱾ ᱛᱟᱦᱞᱮ ᱟᱵᱚ ᱛᱮᱦᱮᱧ ᱡᱩᱢᱤᱫ ᱨᱮᱭᱟᱜ, ᱞᱟᱹᱭ ᱞᱟᱹᱯᱟᱹᱭ ᱨᱮᱭᱟᱜ, ᱟᱞᱳᱪᱚᱱᱟ ᱯᱚᱨᱡᱟᱞᱳᱪᱚᱱᱟ ᱥᱚᱢᱟᱞᱳᱪᱚᱱᱟ ᱨᱮᱭᱟᱜ ᱫᱚᱨᱠᱟᱨ ᱚᱠᱛᱚ ᱥᱮᱴᱮᱨ ᱟᱠᱟᱱ ᱛᱟᱵᱚᱱᱟ᱾ ᱟᱨ ᱟᱡᱚᱫᱤᱭᱟᱹ ᱨᱮᱭᱟᱜ ᱵᱩᱨᱩ ᱨᱮᱭᱟᱜ ᱥᱟᱱᱛᱟᱲ ᱴᱚᱴᱷᱟ ᱚᱡᱳᱫᱽᱫᱷᱟ ᱢᱮᱱᱠᱷᱟᱱ ᱠᱚ ᱵᱩᱡᱽ ᱮᱫᱟ, ᱟᱨ ᱟᱡᱚᱫᱤᱭᱟᱹ ᱢᱮᱱᱠᱷᱟᱱ ᱵᱟᱠᱚ ᱵᱩᱡᱽ ᱮᱫᱟ᱾ ᱯᱩᱨᱩᱞᱤᱭᱟᱹ ᱡᱮᱞᱟ ᱫᱚ ᱦᱩᱭᱩᱜ ᱠᱟᱱᱟ ᱟᱹᱫᱤᱵᱟᱹᱥᱤ ᱰᱚᱢᱤᱱᱮᱴᱮᱰ ᱮᱞᱟᱠᱟ᱾ ᱥᱚᱨᱠᱟᱨ, ᱱᱩᱭ ᱥᱚᱨᱠᱟᱨᱟᱜ ᱜᱮ ᱢᱤᱫᱴᱤᱡ ᱥᱟᱨᱠᱩᱞᱟᱨ ᱢᱮᱱᱟᱜᱼᱟ, ᱡᱟᱦᱟᱸ ᱨᱮ 20% ᱥᱟᱱᱛᱟᱲ ᱢᱮᱱᱟᱜ ᱠᱚᱣᱟ, ᱚᱸᱰᱮ ᱜᱮ ᱥᱟᱱᱛᱟᱲᱤ ᱵᱷᱟᱥᱟ ᱥᱚᱨᱠᱟᱨᱤ ᱵᱷᱟᱥᱟ, ᱚᱸᱰᱮ ᱜᱮ ᱥᱚᱨᱠᱟᱨᱤ ᱵᱷᱟᱥᱟ ᱥᱟᱱᱛᱟᱲᱤ ᱵᱷᱟᱥᱟ᱾ ᱟᱫᱚ ᱱᱚᱰᱮ ᱯᱩᱨᱩᱞᱤᱭᱟᱹ ᱨᱮᱦᱚᱸ 20% ᱪᱮᱛᱟᱱ ᱨᱮ ᱥᱟᱱᱛᱟᱲ ᱢᱮᱱᱟᱜ ᱵᱚᱱᱟ᱾ ᱥᱟᱱᱛᱟᱲᱤ ᱵᱷᱟᱥᱟ ᱱᱚᱰᱮ ᱫᱚ ᱥᱚᱨᱠᱟᱨᱤ ᱵᱷᱟᱥᱟ ᱠᱟᱱᱟ᱾ ᱥᱟᱺᱜᱤᱧ ᱟᱡᱚᱫᱤᱭᱟᱹ ᱢᱮᱱ ᱨᱮᱦᱚᱸ ᱱᱚᱰᱮ ᱨᱮᱱ ᱚᱯᱷᱤᱥᱟᱨ, ᱜᱨᱟᱢ ᱯᱚᱧᱪᱟᱭᱮᱛ ᱠᱷᱚᱱ ᱰᱤᱮᱢ ᱥᱟᱦᱮᱵ ᱯᱚᱨᱡᱚᱱᱛᱚ ᱡᱚᱛᱚ ᱦᱚᱲ ᱵᱟᱰᱟᱭ ᱞᱟᱜᱟᱣ ᱠᱚᱣᱟ, ᱵᱩᱡᱽ ᱞᱟᱜᱟᱣ ᱠᱚᱣᱟ᱾ ᱟᱹᱫᱤᱵᱟᱹᱥᱤ ᱥᱟᱱᱛᱟᱲ ᱦᱚᱲᱟᱜ ᱢᱚᱪᱟ ᱨᱮ ᱡᱟᱦᱟᱸ ᱠᱚ ᱧᱩᱛᱩᱢ ᱢᱮᱱᱟᱜᱼᱟ, ᱚᱱᱟ ᱠᱚ ᱧᱩᱛᱩᱢ ᱵᱚᱫᱚᱞ ᱵᱟᱝ ᱜᱟᱱᱚᱜᱼᱟ᱾ ᱥᱟᱱᱛᱟᱲᱟᱜ ᱳᱭᱛᱤᱡᱽᱡᱷᱚ ᱠᱟᱱᱟ᱾ ᱱᱚᱣᱟ ᱫᱚ ᱟᱵᱚ ᱵᱟᱧᱪᱟᱣ ᱞᱟᱜᱟᱣ ᱵᱚᱱᱟ᱾ ᱡᱟᱦᱟᱸ ᱠᱚ ᱠᱚᱞᱚᱱᱤ ᱠᱚ ᱵᱮᱱᱟᱣ ᱮᱫᱟ, ᱱᱚᱣᱟ ᱠᱚᱞᱚᱱᱤ ᱵᱤᱨᱩᱫᱽ ᱨᱮᱦᱚᱸ ᱟᱵᱚ ᱞᱟᱹᱲᱦᱟᱹᱭ ᱞᱟᱜᱟᱣ ᱵᱚᱱᱟ᱾ ᱟᱠᱚ ᱞᱮᱠᱟ ᱛᱮᱠᱚ ᱧᱩᱛᱩᱢ ᱮᱫᱟ᱾ ᱟᱹᱫᱤᱵᱟᱹᱥᱤ ᱠᱚᱣᱟᱜ ᱡᱟᱭᱜᱟ ᱚ-ᱟᱹᱫᱤᱵᱟᱹᱥᱤ ᱠᱚ ᱵᱟᱠᱚ ᱦᱟᱛᱟᱣ ᱫᱟᱲᱮᱭᱟᱜᱼᱟ᱾ ᱢᱮᱱᱠᱷᱟᱱ ᱢᱤᱫᱴᱤᱡ ᱯᱷᱟᱱᱫᱤ ᱯᱷᱤᱠᱤᱨ ᱠᱚ ᱩᱫᱩᱜ ᱠᱟᱫᱟ᱾ আপনারা জানেন, আদিবাসীদের জায়গা ক্রয় করা যায় না, কিন্তু আমরা দেখছি আদিবাসীদের জায়গা লিজ নামক একটা প্রক্রিয়ার মাধ্যমে কিভাবে পিসিডাব্লিউ প্রকল্প আধিকারিক, পুরুলিয়া জেলার আধিকারিক মহাশয় কি করে সেগুলোকে লিজ দেন, এই বার্তা আজকে আমি এখান থেকে দাঁড়িয়ে আপনার উদ্দেশ্যে ছড়িয়ে বলছি, আপনারা আর লিজ দিবেন না। লিজ দিলে যে জঙ্গল জঙ্গলের শ্রেণী, ঘোড়ার শ্রেণী ঘোড়ায় রাখবেন, বাস্তু করা যাবে না। জানলে ভারত ডাকাত মাঝি পারগানা মহল গর্জে উঠবে এবং আপনার এগেনস্টে লড়বে। আমাদের রক্ষার দায়িত্বে আছেন, আপনারা নিশ্চয়ই জানেন, আপনাদের অনেক বুদ্ধি ধরে অনেক কিছু করে এসেছেন। আদিবাসী কমিশন বা এসটি কমিশন বলে একটা কমিশন আছে, সেই জায়গায় আপনাকে দাঁড় করাবো, আপনাকে দাঁড় করাবো। আপনি কিসের স্বার্থে আদিবাসীদের জায়গা লিজ দিচ্ছেন? এবং শ্রেণী চরিত্র করার অধিকার কে দিল? কত টাকায় আপনি সেটা বিক্রি হলেন? এ কথাটা স্পষ্ট করে বলতে চাই, এরকম আর যেন এ বছর থেকে আর না হয়। পুলিশ প্রশাসনের উদ্দেশ্যে বলছি, বন্ধুবর, অনেকে ভালো ব্যবহার করে আমাদের সাথে, সখ্যতা করেন, ভালো লাগে। কিন্তু আমরা দেখেছি এই কিছুদিন আগে, গত সপ্তাহে ভবানীপুর বিধানসভায় আমাদের মুখ্যমন্ত্রী মহাশয়া নির্বাচিত হলেন, শামশেরগঞ্জে হলেন, জঙ্গিপুরে হলেন তার নির্বাচিত সদস্য। এরপরে উপনির্বাচন হবে শান্তিপুরে, সেখানে তো কেস হয় না, সেখানে তো আরো আপনারা ওভারলুক করে যান, না দেখার ভান করেন। এখানে এই আদিবাসীদের অধিকার নিয়ে প্রচার করতে গিয়ে যারা আজকে কেস খেলো, তাদের ক্ষেত্রে কি ধরা যেত না? আপনারা কর্মসূত্রে এসেছেন, 2 বছর, 3 বছর, 5 বছর থাকুন, আপনাদের কোনো পাতা আমরা উঠতে দেব না। দায়িত্ব নিয়ে বলছি, আপনাদের অসুবিধা হলে বলবেন, কিন্তু যদি আমাদের সাথে শত্রুতা করেন, তাহলে আমরা আপনাকে ছেড়ে কথা বলবো না। সাঁওতালদের লড়াইয়ের ইতিহাস আপনারা জানেন কি জানেন না, জেনে নেন। 1857 সালে বিদ্রোহের আগে 1855 সালে যে বিদ্রোহ হয়েছিল, ঐতিহাসিকরা এক বাক্যে স্বীকার করে নিয়েছেন, ভারতবর্ষে স্বাধীনতার জন্য যত মানুষ জীবন দান করেছেন, সাঁওতাল হুলে যত মানুষ মারা গেছে, সেটা সাঁওতাল হুলের অর্ধেকও নয়। ডক্টর রমেশ চন্দ্র মজুমদার বলেছেন, ভারতবর্ষের স্বাধীনতা প্রথম যদি ইতিহাস স্বাধীনতা সংগ্রাম হয়, তাহলে হবে সাঁওতাল বিদ্রোহ। তাহলে সেই সাঁওতাল বিদ্রোহের ধারক, বাহক, নায়ক আমরা। আমরা এবছর জেনে গেছি, বিশাল তথ্য সমৃদ্ধ একটা তথ্য, গর্বের পুরুলিয়া। 1857 সালে এই পুরুলিয়াতে হুড়া থানার রাখাল এলাকার একজন মহান বিপ্লবী নেতা নীলু মাঝির নেতৃত্বে লড়াই হয়েছিল। সেদিন নীলমণি সিংদেও জমিদার কাশীপুরের ইন্ধন দিয়েছিলেন। সেই ক্ষেত্রে আদিবাসীরা সাঁওতাল নীলু মাঝির নেতৃত্বে 5000 সাঁওতাল সেদিন এই এখানে ট্রেজারি লুটপাট করেছিলেন। 33 দিনের মতো এই পুরুলিয়া সেই আমলে ব্রিটিশ শাসন মুক্ত করার হিম্মত রাখে। ᱢᱮᱱᱤᱫᱟᱹᱧ ᱱᱚᱰᱮ ᱫᱚ ᱱᱟᱜᱟᱨ ᱨᱮ ᱢᱤᱱᱟᱹᱧᱟ, ᱢᱟᱱᱮ কাজেই সাঁওতালরা আন্দোলনটা ভালো বুঝে। ᱱᱚᱣᱟ ᱵᱤᱞᱰᱤᱝ ᱨᱮ ᱫᱟᱜ ᱧᱟᱢᱚᱜᱼᱟ ᱥᱮ সাঁওতাল অত্যন্ত শান্তিপ্রিয় মানুষ। আদিবাসীরা অন্যায়ের সাথে আপোষ করতে জানে না। কিন্তু আপনারা সামনে অন্যায় করবেন, আপনাদেরকে ছেড়ে দেবো, আর আপনার সামান্য ত্রুটি বিচ্যুতি করলে কেস দিয়ে দেবেন, এটা কেমন হয়? এই জন্য পুরুলিয়ায় থাকতে গেলে আমাদের সাথে যতটা সম্ভব সখ্যতা রাখার দরকার আছে, এই বলে আপনাদের হুঁশিয়ারি দিতে চাই। ᱢᱤᱫᱴᱟᱝ ᱫᱚ ᱠᱤᱨᱤᱧ ᱦᱟᱛᱟᱣ ᱦᱩᱭᱩᱜ ᱠᱟᱱᱟ ᱟᱨ ᱱᱚᱰᱮ ᱜᱮ ᱠᱷᱟᱹᱞᱤ ᱠᱚᱜᱼᱟ ᱟᱨ ᱚᱱᱟ ᱨᱩᱣᱟᱹᱲ ᱟᱠᱚ ᱠᱷᱟᱡ ᱫᱚ আমি আলোচনাটা দীর্ঘায়িত করতে চাই না। ᱫᱤᱥᱩᱣᱟᱹ ᱠᱚ আমাদের এখানে ᱚᱱᱟ ᱫᱚ ᱢᱟᱲᱟᱝ ᱠᱷᱚᱱᱟᱜ ᱵᱮᱵᱚᱥᱛᱷᱟ পুলিশ প্রশাসনের উদ্দেশ্যে বলছি, এই বছর থেকে শুরু হলো, যেখানে টুরিস্টের জন্য আসবেন, আজকে আমরা দিয়েছি, আপনারা ওখানে চেকিং করবেন। ম্যানেজমেন্ট ᱦᱚᱲ নাকা চেকিং এর তো চেকিং, কোনো বাইরের লোক যেন পুরুলিয়ার অযোধ্যা পাহাড়ে না উঠে। ᱤᱧ ᱦᱚᱸ ᱵᱟᱹᱧ ᱪᱟᱞᱟᱣ ᱫᱟᱲᱮᱭᱟᱜᱼᱟ, ᱱᱤᱛᱚᱜ ᱫᱚ ᱥᱟᱸᱜᱮᱭᱮᱱᱟ ᱵᱚᱱ᱾ ওখানে শালের পাতা, শালের থালা সমস্ত পাওয়া যায়। ওখানে যেন কোনো টুরিস্ট দল প্লাস্টিক না ব্যবহার করে, এটাই আপনাদের এক কথায় আমাদের যে অযোধ্যা আদিবাসী সাঁওতালদের একটা পবিত্র পীঠস্থান। এই পবিত্র পীঠস্থানে সুতানটানি বলে একটা জায়গা আছে। এই সুতানটানির গাছ আপনারা কেটেছেন 2018। যে ডিএফও কেটেছেন, আমি ডিএম সাহেব, এসপি সাহেবের উদ্দেশ্যে বলছি, আপনারা খাতা খুলুন, আমরা অভিযোগ করেছি। কোনো ব্যবস্থা আপনারা নেননি সেদিন। এবং সরকারি টাকায় যে সুতানটারির মুক্ত মঞ্চ করা হয়েছিল, সেই রক্ষণাবেক্ষণের দায় আপনাদের। কিন্তু সেখানের দরজা জানলা ভেঙে দেওয়া হলো। এর প্রতিকারের জন্য আপনারা সেদিন সুমোটো করলেন না কেন? স্বেচ্ছায় কেস দিলেন না কেন? কেন করলেন না? এ প্রশ্ন আমাদের আছে আপনাদের কাছে। আপনারা 2-3 বছরের জন্য আছেন, আসল কথা আপনারা এই সোজা সরল লোকদেরকে ম্যানেজ করার চেষ্টা করেন। কিন্তু আমরা আর কতদিন এই ম্যানেজ করে আমরা চুপ করে বসে থাকবো বা বিশ্বাস রাখবো? এরপরে যে ব্যবহারটা করেছেন, 28 তারিখে আমাদের বিশ্বাস ভঙ্গ হয়ে গেছে। তাহলে আইন আইনের জায়গায় থাকবে, আমরাও দেখবো আপনারা কিভাবে ওখানে কাজকর্ম করেন। অন্যায় কোনো কিছু করলে আমরাও কিছু করবো আপনারা। আমি এই বলে আমাদের সুতানটারি সংরক্ষণ এবং ডিমার্কেশনের নিশ্চিতকরণের আবেদন রেখে আমি আমার বক্তব্য এখানে শেষ করছি। সবাইকে হুল জোহার, ধন্যবাদ জানিয়ে আমি আমার বক্তব্য।